ᱠᱟᱹᱦᱱᱤ ᱨᱮᱱᱟᱜ ᱧᱩᱛᱩᱢ ᱡᱚᱛᱚᱱ ᱨᱮ ᱡᱚᱜᱟᱣ ᱢᱮ᱾ ᱚᱞ ᱟᱠᱟᱫᱟᱭ ᱨᱟᱹᱥᱠᱟᱹ ᱨᱟᱥᱟ ᱥᱚᱨᱮᱱ᱾ ᱱᱤᱭᱟᱹ ᱠᱟᱹᱦᱱᱤ ᱫᱚ ᱟᱭᱟᱜ ᱢᱤᱫ ᱟᱸᱡᱽᱞᱮ ᱨᱟᱹᱥᱠᱟᱹ ᱨᱟᱥᱟ ᱯᱩᱛᱷᱤ ᱠᱷᱚᱱ ᱦᱟᱛᱟᱣ ᱟᱠᱟᱱᱟ᱾ ᱢᱤᱫ ᱛᱮ ᱠᱤᱫᱩᱵ ᱠᱤᱱ ᱡᱚᱢᱮᱫ ᱡᱚᱠᱷᱮᱡ ᱞᱚᱵᱟᱱᱮ ᱞᱟᱹᱭ ᱠᱮᱫᱟ, "ᱮ ᱜᱳ, ᱢᱤᱫᱴᱟᱝ ᱱᱟᱣᱟ ᱥᱟᱭᱠᱮᱞ ᱦᱟᱛᱟᱣ ᱛᱮᱜᱮ ᱦᱩᱭᱩᱜᱼᱟ, ᱵᱟᱝᱠᱷᱟᱱ ᱵᱟᱝ ᱜᱟᱱᱚᱜ ᱠᱟᱱᱟ᱾" ᱮᱨᱟᱛ ᱛᱮᱫ ᱞᱩᱠᱷᱤ ᱫᱟᱠᱟ ᱠᱚᱯᱮᱫ ᱠᱟᱛᱮ ᱠᱚᱭᱚᱜ ᱠᱮᱫᱟᱭ ᱟᱡ ᱥᱮᱫ, ᱢᱮᱱᱠᱷᱟᱱ ᱪᱮᱫ ᱦᱚᱸ ᱵᱟᱭ ᱞᱟᱹᱭ ᱠᱮᱫᱟ᱾ "ᱮᱛᱮ ᱜᱳ, ᱪᱮᱫ ᱦᱚᱸ ᱵᱟᱢ ᱞᱟᱹᱭ ᱞᱮᱫ ᱫᱚ?" "ᱥᱟᱭᱠᱮᱞ ᱞᱟᱜᱟᱣ ᱛᱚ ᱵᱟᱢ ᱵᱟᱰᱟᱭᱟ, ᱟᱫᱚ ᱦᱟᱛᱟᱣ ᱠᱟᱛᱮᱢ ᱪᱤᱠᱟᱹᱭᱟ? ᱴᱷᱮᱞᱟᱣ ᱵᱟᱲᱟᱭᱟᱢ ᱥᱮ ᱪᱮᱫ?" ᱪᱟᱪᱟᱨᱦᱟᱫ ᱥᱟᱺᱦᱤᱡ ᱞᱩᱠᱷᱤᱭ ᱞᱟᱹᱭ ᱠᱮᱫᱟ᱾ ᱞᱚᱵᱟᱱ ᱢᱤᱫ ᱢᱚᱪᱟ ᱞᱟᱸᱫᱟ ᱠᱟᱛᱮᱭ ᱞᱟᱹᱭ ᱠᱮᱫᱟ, "ᱟᱦᱟ, ᱱᱤᱛ ᱱᱟᱦᱚᱭ ᱵᱟᱹᱧ ᱵᱟᱰᱟᱭᱟ, ᱟᱫᱚ ᱥᱟᱭᱠᱮᱞ ᱦᱟᱛᱟᱣ ᱠᱟᱛᱮ ᱥᱮᱬᱟ ᱞᱮᱠᱷᱟᱱ ᱜᱮ᱾ ᱥᱮᱬᱟ ᱛᱮ ᱛᱤᱱ ᱫᱤᱱ ᱜᱮ ᱵᱟᱝ ᱞᱟᱜᱟᱜ᱾ ᱩᱱᱠᱩ ᱛᱚᱢ ᱧᱮᱞᱮᱫ ᱠᱚᱣᱟ, ᱠᱟᱹᱴᱤᱡ ᱠᱟᱹᱴᱤᱡ ᱜᱤᱫᱽᱨᱟᱹ, ᱡᱟᱦᱟᱸᱭ ᱥᱟᱭᱠᱮᱞ ᱩᱱᱟᱹᱜ ᱦᱚᱸ ᱵᱟᱝ ᱠᱚ ᱦᱟᱢᱟᱞᱟ, ᱥᱟᱭᱠᱮᱞ ᱨᱮᱭᱟᱜ ᱯᱮᱰᱮᱞ ᱦᱚᱸ ᱵᱟᱝ ᱠᱚ ᱯᱷᱟᱸᱫᱟ ᱛᱤᱭᱳᱜᱟ, ᱪᱮᱫ ᱞᱮᱠᱟ ᱰᱷᱮᱝᱪᱚᱜ ᱰᱷᱮᱝᱪᱚᱜ ᱠᱟᱛᱮ ᱥᱟᱭᱠᱮᱞ ᱠᱚ ᱰᱤᱜᱽᱞᱟᱹᱣ ᱵᱟᱲᱟᱭᱮᱫᱟ᱾ ᱤᱧ ᱢᱟᱛᱚ ᱦᱟᱨᱟ ᱯᱟᱠᱚᱴ ᱟᱠᱟᱱ ᱦᱚᱲ, ᱤᱧ ᱠᱤ ᱥᱟᱭᱠᱮᱞ ᱵᱟᱹᱧ ᱞᱟᱜᱟ ᱫᱟᱲᱮᱭᱟᱜᱼᱟ?" ᱱᱟᱥᱮ ᱛᱷᱤᱨ ᱧᱚᱜ ᱠᱟᱛᱮ ᱞᱩᱠᱷᱤ ᱥᱮᱫ ᱠᱚᱭᱚᱜ ᱠᱟᱛᱮ ᱞᱚᱵᱟᱱᱮ ᱞᱟᱹᱭ ᱠᱮᱫᱟ, "ᱢᱟᱥᱮ ᱠᱟᱹᱴᱤᱡ ᱩᱭᱦᱟᱹᱨ ᱠᱟᱛᱮ ᱧᱮᱞ ᱢᱮ, ᱚᱲᱟᱜ ᱨᱮ ᱥᱟᱭᱠᱮᱞ ᱛᱟᱦᱮᱱ ᱠᱷᱟᱱ ᱢᱤᱫ ᱜᱷᱟᱹᱲᱤᱡ ᱛᱮ ᱦᱟᱴ ᱵᱟᱡᱟᱨ ᱠᱚᱢ ᱥᱮᱱ ᱦᱮᱡ ᱮᱱᱟ, ᱚᱱᱠᱟ ᱜᱮ ᱭᱩ ᱵᱟᱵᱟ ᱛᱟᱠᱚ ᱴᱷᱮᱱ ᱦᱚᱸᱞᱟᱝ ᱥᱮᱱ ᱦᱮᱡ ᱜᱚᱫᱚᱜᱼᱟ᱾ ᱡᱟᱶᱟᱭ ᱟᱠᱟᱫ ᱠᱩᱲᱤ ᱜᱤᱫᱽᱨᱟᱹ ᱠᱚ ᱟᱭᱳ ᱵᱟᱵᱟ ᱚᱲᱟᱜ ᱨᱮᱱᱟᱜ ᱠᱟᱛᱷᱟ ᱠᱚ ᱟᱸᱡᱚᱢ ᱞᱮᱠᱷᱟᱱ ᱢᱚᱱᱮ ᱡᱤᱣᱤ ᱨᱮ ᱨᱟᱹᱥᱠᱟᱹ ᱨᱮᱭᱟᱜ ᱵᱟᱱ ᱫᱟᱜ ᱵᱚᱦᱮᱞ ᱜᱚᱫᱚᱜᱼᱟ, ᱢᱮᱫ ᱥᱟᱢᱟᱝ ᱨᱮ ᱡᱷᱟᱞᱠᱟᱣ ᱨᱟᱠᱟᱵ ᱜᱚᱫᱚᱜᱼᱟ ᱟᱭᱳ ᱵᱟᱵᱟ ᱛᱟᱠᱚᱣᱟᱜ ᱚᱲᱟᱜ ᱫᱩᱣᱟᱹᱨ, ᱪᱷᱟᱴᱠᱟ ᱨᱮᱭᱟᱜ ᱩᱞ ᱫᱟᱨᱮ, ᱟᱛᱳ ᱠᱩᱞᱦᱤ ᱰᱟᱦᱟᱨ, ᱠᱩᱞᱦᱤ ᱫᱷᱩᱲᱤ ᱨᱮ ᱠᱷᱮᱞ ᱠᱷᱮᱞ ᱛᱮ ᱢᱤᱫ ᱛᱮ ᱤᱥᱠᱩᱞ ᱥᱮᱱ ᱦᱮᱡ ᱠᱟᱛᱮ ᱠᱚ ᱦᱟᱨᱟ ᱵᱩᱨᱩ ᱟᱠᱟᱱ ᱜᱟᱛᱮ ᱠᱩᱲᱤ ᱠᱚᱣᱟᱜ ᱢᱩᱠᱷᱟᱹᱱ, ᱢᱤᱫ ᱢᱤᱫ ᱛᱮ ᱥᱟᱱᱟᱢᱟᱜ᱾ ᱚᱱᱟᱛᱮ ᱞᱚᱵᱟᱱᱟᱜ ᱠᱟᱛᱷᱟ ᱟᱸᱡᱚᱢ ᱠᱟᱛᱮ ᱞᱩᱠᱷᱤ ᱟᱹᱰᱤ ᱜᱮᱭ ᱠᱩᱥᱤᱭᱮᱱᱟ᱾ ᱩᱭᱦᱟᱹᱨ ᱟᱹᱪᱩᱨ ᱠᱟᱛᱮᱭ ᱧᱮᱞ ᱠᱮᱫᱟ, ᱥᱟᱹᱨᱤ ᱜᱮᱛᱚ, ᱢᱚᱱᱮ ᱠᱟᱛᱮ ᱦᱚᱸ ᱦᱤᱨᱤ ᱚᱦᱚᱢ ᱥᱮᱱ ᱠᱚᱜᱼᱟ᱾ ᱴᱷᱚᱯᱚᱝ ᱴᱷᱚᱯᱚᱝ ᱛᱟᱲᱟᱢ ᱛᱮ ᱥᱮᱱ ᱠᱟᱛᱮ ᱟᱨᱦᱚᱸ ᱨᱩᱣᱟᱹᱲ ᱦᱤᱡᱩᱜ ᱵᱟᱝ ᱜᱟᱱᱚᱜᱼᱟ᱾ ᱥᱟᱭᱠᱮᱞ ᱛᱮᱫᱚ ᱢᱤᱫ ᱜᱷᱟᱹᱲᱤᱡ ᱛᱮ ᱥᱮᱱ ᱠᱟᱛᱮ, ᱧᱮᱯᱮᱞ ᱧᱟᱯᱟᱢ ᱨᱚᱯᱚᱲ ᱠᱟᱛᱮ ᱟᱨ ᱡᱚᱢ ᱧᱩ ᱡᱤᱨᱟᱹᱣ ᱵᱟᱲᱟ ᱠᱟᱛᱮ ᱨᱩᱣᱟᱹᱲ ᱦᱤᱡᱩᱜ ᱜᱟᱱᱚᱜᱼᱟ᱾ ᱱᱚᱝᱠᱟ ᱩᱭᱦᱟᱹᱨ ᱟᱹᱪᱩᱨ ᱵᱟᱲᱟ ᱠᱟᱛᱮ ᱨᱟᱹᱥᱠᱟᱹ ᱥᱟᱞᱟᱜ ᱞᱟᱹᱭ ᱠᱮᱫᱟᱭ, ᱦᱮᱸ ᱜᱳ, ᱢᱤᱫᱴᱟᱝ ᱱᱟᱣᱟ ᱥᱟᱭᱠᱮᱞ ᱨᱮᱱᱟᱜ ᱜᱚᱱᱚᱝ ᱛᱤᱱᱟᱹᱜ ᱜᱟᱱ ᱦᱩᱭᱩᱜᱼᱟ? ᱛᱟ 4000 ᱜᱟᱱ ᱫᱚ ᱦᱩᱭᱩᱜᱼᱟ ᱡᱟᱹᱱᱤᱡ᱾ ᱤᱧ ᱫᱚ ᱵᱩᱴᱟᱹ ᱥᱟᱺᱦᱤᱡ ᱵᱟᱹᱧ ᱵᱟᱰᱟᱭᱟ᱾ 4000? ᱵᱟᱵᱟ, ᱩᱱᱟᱹᱜ ᱫᱚ! ᱦᱟᱦᱟᱲᱟᱜ ᱮᱱᱟᱭ ᱞᱩᱠᱷᱤ᱾ ᱦᱮᱸ, ᱡᱚᱛᱚ ᱡᱤᱱᱤᱥ ᱨᱮᱭᱟᱜ ᱫᱟᱢ ᱜᱮᱛᱚ ᱵᱟᱹᱲᱛᱤ ᱤᱫᱤᱜ ᱠᱟᱱᱟ᱾ ᱩᱱᱟᱹᱜ ᱴᱟᱠᱟ ᱫᱚ ᱚᱠᱟᱨᱮᱢ ᱧᱟᱢᱟ? ᱢᱮᱱᱟᱜ ᱟᱠᱟᱫ ᱛᱮ? ᱵᱷᱟᱵᱽᱱᱟ ᱜᱚᱫ ᱮᱱᱟᱭ ᱞᱩᱠᱷᱤ᱾ ᱵᱷᱟᱵᱽᱱᱟ ᱨᱮᱭᱟᱜ ᱜᱮ ᱠᱟᱛᱷᱟ᱾ ᱨᱮᱸᱜᱮᱡ ᱱᱟᱪᱟᱨ ᱠᱟᱹᱢᱤ ᱠᱟᱛᱮ ᱟᱹᱥᱩᱞᱚᱜ ᱦᱚᱲ ᱴᱷᱮᱱ ᱢᱤᱫ ᱛᱷᱚᱠ ᱛᱮ ᱩᱱᱟᱹᱜ ᱴᱟᱠᱟ ᱩᱰᱩᱠ ᱢᱟᱛᱚ ᱟᱹᱰᱤ ᱜᱮ ᱟᱡᱷᱟᱴ ᱜᱮᱭᱟ᱾ ᱦᱟᱱᱮ 100 ᱫᱤᱱ ᱨᱮᱱᱟᱜ ᱠᱟᱹᱢᱤ ᱯᱟᱱᱛᱷᱟ ᱨᱮ ᱵᱟᱱᱟ ᱦᱚᱲ ᱛᱮ ᱦᱚᱨ ᱰᱟᱦᱟᱨ ᱵᱮᱱᱟᱣ ᱠᱟᱹᱢᱤ ᱞᱟᱝ ᱠᱟᱹᱢᱤ ᱞᱮᱫ ᱫᱚ, ᱚᱱᱟ ᱠᱟᱹᱢᱤ ᱨᱮᱭᱟᱜ ᱠᱩᱲᱟᱹᱭ ᱴᱟᱠᱟ ᱢᱟ ᱵᱮᱝᱠ ᱨᱮᱜᱮ ᱡᱚᱢᱟ ᱢᱮᱱᱟᱜᱼᱟ᱾ ᱚᱱᱟ ᱛᱮᱜᱮ ᱱᱟᱣᱟ ᱥᱟᱭᱠᱮᱞ ᱫᱚ ᱦᱩᱭᱩᱜᱼᱟ᱾ ᱳ, ᱛᱟᱦᱞᱮ ᱢᱟ ᱱᱟᱯᱟᱭ ᱠᱟᱛᱷᱟ᱾ ᱛᱚᱵᱮ ᱱᱟᱣᱟ ᱥᱟᱭᱠᱮᱞ ᱠᱤᱨᱤᱧ ᱟᱹᱜᱩᱭ ᱢᱮ, ᱨᱟᱹᱥᱠᱟᱹ ᱥᱟᱞᱟᱜ ᱞᱩᱠᱷᱤᱭ ᱞᱟᱹᱭ ᱠᱮᱫᱟ᱾ ᱞᱚᱵᱟᱱ ᱢᱤᱫ ᱫᱤᱱ ᱴᱟᱢᱵᱩᱞᱮ ᱢᱮᱛᱟᱭ ᱠᱟᱱᱟ, ᱮᱭᱟ ᱴᱟᱢᱵᱩᱞ, ᱢᱤᱫ ᱫᱤᱱ ᱵᱟᱡᱟᱨ ᱥᱮᱫ ᱜᱚᱲᱚᱣᱟᱹᱧ ᱢᱮᱥᱮ᱾ ᱵᱟᱡᱟᱨ? ᱵᱟᱡᱟᱨ ᱫᱚ ᱪᱮᱫ ᱞᱟᱹᱜᱤᱫ ᱭᱟ? ᱴᱟᱢᱵᱩᱞᱟᱜ ᱠᱩᱠᱞᱤ᱾ ᱮᱭᱟ, ᱱᱟᱣᱟ ᱥᱟᱭᱠᱮᱞᱤᱧ ᱠᱤᱨᱤᱧ ᱞᱟᱹᱜᱤᱫ᱾ ᱤᱧ ᱢᱟ ᱥᱟᱭᱠᱮᱞ ᱞᱟᱜᱟ ᱵᱟᱹᱧ ᱵᱟᱲᱟᱭᱟ᱾ ᱟᱢᱮᱢ ᱥᱮᱱ ᱞᱮᱱᱠᱷᱟᱱ ᱥᱟᱭᱠᱮᱞ ᱦᱟᱛᱟᱣ ᱠᱟᱛᱮ ᱚᱱᱟᱨᱮ ᱫᱮᱡ ᱠᱟᱛᱮ ᱟᱢᱮᱢ ᱞᱟᱜᱟ ᱟᱹᱜᱩ ᱠᱮ ᱛᱟᱞᱟᱝᱟ᱾ ᱚᱱᱟ ᱜᱮᱛᱚ ᱭᱟ, ᱚᱲᱟᱜ ᱨᱮ ᱠᱟᱹᱢᱤ ᱢᱮᱱᱟᱜ ᱟᱠᱟᱫ ᱛᱤᱧ ᱫᱚ᱾ ᱵᱚᱦᱚᱜ ᱜᱟᱹᱫᱩᱨ ᱜᱟᱹᱫᱩᱨ ᱴᱟᱢᱵᱩᱞᱮ ᱞᱟᱹᱭ ᱠᱮᱫᱟ᱾ ᱮᱭᱟ, ᱛᱤᱱ ᱜᱷᱟᱹᱲᱤᱡ ᱜᱮ ᱵᱟᱝ ᱞᱟᱜᱟᱜ᱾ ᱥᱮᱛᱟᱜ ᱨᱮ ᱵᱟᱥ ᱛᱮᱞᱟᱝ ᱪᱟᱞᱟᱜᱼᱟ ᱟᱨ ᱥᱟᱭᱠᱮᱞ ᱦᱟᱛᱟᱣ ᱠᱟᱛᱮ ᱚᱱᱟᱨᱮ ᱫᱮᱡ ᱠᱟᱛᱮ ᱚᱲᱟᱜ ᱞᱟᱝ ᱨᱩᱣᱟᱹᱲᱟ᱾ ᱮᱭᱟ ᱴᱟᱢᱵᱩᱞ, ᱟᱞᱚᱢ ᱪᱤᱱᱛᱟᱹᱭᱟ, ᱵᱟᱡᱟᱨ ᱨᱮ ᱞᱟᱡ ᱯᱮᱨᱮᱡ ᱤᱧ ᱡᱚᱢ ᱦᱚᱪᱚ ᱢᱮᱭᱟ ᱟᱨ ᱚᱲᱟᱜ ᱨᱩᱣᱟᱹᱲ ᱠᱟᱛᱮ ᱞᱟᱸᱜᱟ ᱯᱷᱟᱨᱱᱟᱣ ᱛᱟᱨᱟ ᱵᱳᱛᱚᱞ ᱯᱟᱹᱣᱨᱟᱹᱧ ᱧᱩ ᱦᱚᱪᱚ ᱢᱮᱭᱟ᱾ ᱞᱟᱡ ᱯᱮᱨᱮᱡ ᱡᱚᱢ ᱟᱨ ᱯᱟᱹᱣᱨᱟᱹ ᱧᱟᱢᱚᱜ ᱟᱥᱛᱮ ᱴᱟᱢᱵᱩᱞᱟᱜ ᱩᱞᱤ ᱫᱟᱜ ᱥᱟᱨᱥᱟᱣ ᱜᱚᱫ ᱮᱱ ᱛᱟᱭᱟ᱾ ᱠᱚᱰᱚᱡ ᱠᱚᱰᱚᱡ ᱩᱞᱤ ᱫᱟᱜ ᱩᱫ ᱠᱟᱛᱮ ᱞᱟᱹᱭ ᱠᱮᱫᱟᱭ, "ᱴᱷᱤᱠ ᱜᱮᱭᱟ, ᱟᱢᱮᱢ ᱞᱟᱹᱭᱮᱫ ᱠᱷᱟᱱ ᱜᱚᱲᱚ ᱟᱢᱟᱹᱧ ᱛᱟᱦᱞᱮ᱾" ᱫᱚᱥᱟᱨ ᱦᱤᱞᱳᱜ ᱵᱟᱥ ᱛᱮ ᱫᱮᱡ ᱠᱟᱛᱮ ᱥᱟᱭᱠᱮᱞ ᱠᱤᱨᱤᱧ ᱵᱟᱡᱟᱨ ᱛᱮᱠᱤᱱ ᱪᱟᱞᱟᱣ ᱮᱱᱟ᱾ ᱥᱟᱭᱠᱮᱞ ᱠᱤᱨᱤᱧ ᱟᱹᱜᱩ ᱠᱟᱛᱮ ᱞᱚᱵᱟᱱ ᱫᱤᱱᱟᱹᱢ ᱦᱤᱞᱳᱜ ᱥᱮᱛᱟᱜ ᱵᱮᱲᱟ ᱟᱨ ᱠᱟᱹᱢᱤ ᱪᱷᱩᱴᱤ ᱠᱟᱛᱮ ᱢᱟᱡᱟᱱ ᱚᱠᱛᱚ ᱠᱩᱞᱦᱤ ᱢᱩᱪᱟᱹᱫ ᱵᱚᱞ ᱮᱱᱮᱡ ᱰᱟᱹᱦᱤ ᱨᱮ ᱥᱟᱭᱠᱮᱞ ᱞᱟᱜᱟᱭ ᱥᱮᱬᱟᱭᱮᱫᱟ᱾ ᱦᱟᱱᱰᱮᱞ ᱮ ᱥᱟᱵ ᱥᱚᱡᱷᱮᱭᱮᱫ ᱠᱷᱟᱱ ᱰᱟᱸᱰᱟ ᱵᱟᱭ ᱥᱚᱡᱷᱮ ᱫᱟᱲᱮᱭᱟᱜ ᱠᱟᱱᱟ, ᱟᱨ ᱰᱟᱸᱰᱟᱭ ᱥᱚᱡᱷᱮᱭᱮᱫ ᱠᱷᱟᱱ ᱦᱟᱱᱰᱮᱞ ᱵᱟᱭ ᱥᱟᱵ ᱥᱚᱡᱷᱮ ᱫᱟᱲᱮᱭᱟᱜ ᱠᱟᱱᱟ᱾ ᱚᱱᱟᱛᱮ ᱥᱚᱡᱷᱮ ᱥᱟᱺᱦᱤᱡ ᱥᱟᱭᱠᱮᱞ ᱞᱟᱜᱟ ᱨᱮᱭᱟᱜ ᱮ ᱨᱤᱠᱟᱹᱭᱮᱫ ᱨᱮᱦᱚᱸ ᱪᱤᱠᱟᱹ ᱪᱚᱭ ᱠᱤᱪᱚ ᱠᱚᱪᱚ ᱦᱚᱪᱚᱭᱮᱫ ᱜᱮᱭᱟ᱾ ᱟᱹᱰᱤ ᱡᱚᱠᱷᱟᱱ ᱥᱟᱭᱠᱮᱞ ᱦᱚᱸᱭ ᱩᱞᱴᱟᱹᱣ ᱦᱚᱪᱚᱭᱮᱫ ᱜᱮᱭᱟ᱾ ᱛᱤ ᱠᱚᱨᱮ, ᱜᱚᱱᱴᱷᱮᱲ ᱠᱚᱨᱮ ᱦᱚᱸᱭ ᱯᱩᱴᱩᱨ ᱵᱟᱲᱟᱭᱮᱱ ᱜᱮᱭᱟ᱾ ᱮᱱᱦᱚᱸ ᱞᱮᱛᱟᱲ ᱪᱷᱩᱴᱟᱹᱣ ᱟᱠᱟᱱ ᱜᱮᱭᱟᱭ᱾ ᱱᱚᱝᱠᱟ ᱠᱤᱪᱚ ᱠᱚᱪᱚ ᱞᱟᱜᱟ ᱞᱟᱜᱟ ᱛᱮᱜᱮ ᱥᱚᱡᱷᱮ ᱥᱟᱺᱦᱤᱡ ᱞᱟᱜᱟ ᱫᱚᱭ ᱥᱮᱬᱟ ᱠᱮᱫ ᱜᱮᱭᱟ᱾ ᱱᱮᱛᱟᱨ ᱥᱟᱭᱠᱮᱞ ᱦᱚᱸ ᱵᱟᱭ ᱩᱞᱴᱟᱹᱣ ᱦᱚᱪᱚᱭᱮᱫᱟ᱾ ᱫᱤᱱ ᱫᱤᱱ ᱛᱮ ᱥᱟᱭᱠᱮᱞ ᱨᱮ ᱦᱟᱢᱟᱞ ᱞᱟᱫᱮ ᱠᱟᱛᱮ ᱦᱚᱸᱭ ᱞᱟᱜᱟ ᱫᱟᱲᱮᱭᱟᱜ ᱠᱟᱱᱟ᱾ ᱞᱚᱵᱟᱱ ᱢᱤᱫ ᱫᱤᱱ ᱥᱟᱭᱠᱮᱞ ᱛᱟᱭᱚᱢ ᱨᱮ ᱞᱩᱠᱷᱤ ᱫᱮᱡ ᱠᱟᱛᱮ ᱨᱚᱥᱯᱟᱞ ᱦᱟᱴ ᱦᱚᱸᱠᱤᱱ ᱥᱮᱱ ᱦᱮᱡ ᱮᱱᱟ᱾ ᱞᱩᱠᱷᱤ ᱢᱟᱛᱚ ᱵᱳᱜᱮ ᱛᱮᱭ ᱨᱟᱹᱥᱠᱟᱹᱭᱮᱱᱟ᱾ ᱨᱟᱹᱥᱠᱟᱹ ᱛᱮ ᱛᱟᱞᱟ ᱠᱮᱡᱤ ᱥᱩᱠᱨᱤ ᱡᱤᱞ ᱜᱮᱭ ᱦᱟᱛᱟᱣ ᱠᱮᱫᱟ᱾ ᱮᱱᱛᱮ ᱪᱮᱫᱟᱜ ᱵᱟᱭ ᱨᱟᱹᱥᱠᱟᱹᱜᱼᱟ? ᱩᱢᱤᱱ ᱫᱤᱱ ᱫᱚ ᱛᱟᱲᱟᱢ ᱛᱮ ᱦᱮᱡ ᱦᱩᱭ ᱟᱠᱟᱱ ᱛᱟᱭᱟ᱾ ᱱᱮᱛᱟᱨ ᱟᱫᱚ ᱛᱟᱲᱟᱢ ᱵᱟᱝ ᱦᱩᱭᱩᱜᱼᱟ᱾ ᱦᱟᱴ, ᱵᱟᱡᱟᱨ, ᱯᱮᱲᱟ ᱦᱤᱨᱤ, ᱡᱟᱦᱟᱸ ᱥᱮᱫ ᱢᱚᱱᱮ ᱞᱮᱠᱷᱟᱱ ᱜᱮ ᱥᱟᱭᱠᱮᱞ ᱛᱮ ᱪᱟᱞᱟᱣ ᱦᱤᱡᱩᱜ ᱜᱟᱱᱚᱜᱼᱟ᱾ ᱛᱚᱵᱮ ᱫᱩᱠ ᱨᱮᱭᱟᱜ ᱠᱟᱛᱷᱟ, ᱡᱟᱣᱜᱮ ᱞᱚᱵᱟᱱᱟᱜ ᱥᱟᱭᱠᱮᱞ ᱞᱤᱠᱚᱜ ᱠᱟᱱ ᱛᱟᱭᱟ, ᱞᱤᱠ ᱥᱟᱨᱟᱣ ᱥᱟᱨᱟᱣ ᱛᱮᱜᱮᱭ ᱠᱟᱹᱨᱤᱜᱷᱟᱢ ᱪᱟᱵᱟᱭᱮᱱᱟ᱾ ᱱᱚᱛᱮ ᱢᱟ ᱵᱤᱨ ᱵᱩᱨᱩ ᱫᱤᱥᱚᱢ, ᱟᱛᱳ ᱠᱩᱞᱦᱤ ᱰᱟᱦᱟᱨ ᱜᱚᱴᱟ ᱜᱮ ᱵᱩᱰᱤᱭᱟᱹ ᱴᱮᱸᱜᱚᱡ ᱩᱭᱩᱜ ᱟᱠᱟᱫ ᱞᱮᱠᱟ ᱫᱷᱤᱨᱤ, ᱚᱱᱠᱟ ᱜᱮ ᱡᱟᱹᱱᱩᱢ ᱦᱚᱸ ᱢᱮᱱᱟᱜ ᱟᱠᱟᱫᱟ᱾ ᱚᱱᱟ ᱛᱮᱜᱮ ᱡᱟᱹᱱᱤᱡ ᱡᱟᱣᱜᱮ ᱞᱤᱠᱚᱜ ᱠᱟᱱᱟ᱾ ᱞᱚᱵᱟᱱ ᱢᱤᱫ ᱫᱤᱱ ᱥᱟᱭᱠᱮᱞ ᱢᱤᱥᱛᱨᱤ ᱥᱚᱝᱠᱚᱨ ᱞᱤᱠ ᱮ ᱥᱟᱨᱟᱣ ᱦᱚᱪᱚᱭᱮ ᱠᱟᱱ ᱚᱠᱛᱚ ᱠᱩᱞᱤ ᱜᱚᱫ ᱠᱮᱫᱮᱭᱟᱭ, "ᱟᱪᱪᱷᱟ ᱥᱚᱝᱠᱚᱨ ᱵᱚᱠᱚᱧ, ᱥᱟᱭᱠᱮᱞ ᱨᱮᱭᱟᱜ ᱴᱟᱭᱟᱨ ᱴᱤᱭᱩᱵ ᱢᱮᱲᱦᱮᱫ ᱨᱮᱭᱟᱜ ᱵᱟᱹᱱᱩᱜ ᱟᱠᱟᱫᱟ?" ᱢᱤᱫ ᱢᱚᱪᱟ ᱞᱟᱸᱫᱟ ᱠᱟᱛᱮ ᱥᱚᱝᱠᱚᱨᱮ ᱞᱟᱹᱭ ᱠᱮᱫᱟ, "ᱵᱟᱝᱟ ᱫᱟᱫᱟ, ᱵᱟᱹᱱᱩᱜ ᱟᱠᱟᱫᱟ᱾" ᱥᱚᱝᱠᱚᱨᱟᱜ ᱠᱟᱛᱷᱟ ᱟᱸᱡᱚᱢ ᱠᱟᱛᱮ ᱢᱚᱱᱮ ᱵᱟᱹᱲᱤᱡ ᱜᱚᱫ ᱮᱱ ᱛᱟᱭᱟ᱾ ᱢᱚᱱᱮ ᱞᱮᱫᱟᱭ ᱡᱟᱹᱱᱤᱡ ᱢᱮᱱᱟᱜ ᱟᱠᱟᱫᱟ, ᱛᱟᱦᱞᱮ ᱟᱡ ᱦᱚᱸ ᱠᱤᱨᱤᱧ ᱠᱟᱛᱮᱭ ᱞᱟᱜᱟᱣ ᱦᱚᱪᱚ ᱠᱮᱭᱟ᱾ ᱮᱱᱛᱮ ᱠᱷᱟᱱ ᱥᱟᱭᱠᱮᱞ ᱟᱫᱚ ᱵᱟᱝ ᱞᱤᱠ ᱠᱚᱜᱼᱟ᱾ ᱢᱟᱥᱮ, ᱛᱤᱱᱟᱹᱜ ᱱᱟᱯᱟᱭ, ᱜᱚᱴᱟᱭ ᱰᱤᱜᱽᱞᱟᱹᱣ ᱵᱟᱲᱟ ᱠᱮᱭᱟ᱾ ᱞᱚᱵᱟᱱ ᱵᱚᱦᱚᱜ ᱪᱟᱯᱚ ᱠᱟᱛᱮ ᱢᱤᱫ ᱜᱷᱟᱹᱲᱤᱡ ᱪᱮᱫ ᱠᱚᱪᱚᱭ ᱩᱭᱦᱟᱹᱨ ᱟᱹᱪᱩᱨ ᱠᱮᱫᱟ᱾ ᱵᱚᱦᱚᱜ ᱜᱟᱹᱫᱩᱨ ᱜᱟᱹᱫᱩᱨ ᱢᱚᱱᱮ ᱢᱚᱱᱮ ᱛᱮᱭ ᱞᱟᱹᱭ ᱠᱮᱫᱟ, ᱮᱸᱜᱟᱛᱮ, ᱱᱚᱣᱟ ᱴᱩᱯᱞᱟᱹᱜ ᱵᱚᱦᱚᱜ ᱨᱮ ᱡᱩᱫᱤ ᱱᱟᱥᱮᱱᱟᱜ ᱵᱩᱨᱫᱷᱤ ᱛᱟᱦᱮᱸ ᱠᱚᱜᱼᱟ, ᱛᱟᱦᱚᱞᱮ ᱤᱧ ᱜᱮ ᱢᱮᱨᱮᱫ ᱨᱮᱭᱟᱜ ᱴᱟᱭᱟᱨ ᱴᱤᱭᱩᱵ ᱤᱧ ᱛᱮᱭᱟᱨ ᱠᱮᱭᱟ᱾ ᱞᱚᱵᱟᱱ ᱵᱚᱦᱚᱜ ᱪᱟᱯᱚ ᱠᱟᱛᱮ ᱢᱤᱨᱞᱩᱝ ᱥᱟᱺᱦᱤᱡ ᱮ ᱫᱩᱲᱩᱵ ᱛᱷᱤᱨ ᱟᱠᱟᱱ ᱧᱮᱞ ᱠᱟᱛᱮ ᱥᱚᱝᱠᱚᱨᱮ ᱞᱟᱹᱭ ᱠᱮᱫᱟ, ᱪᱤᱞᱤ ᱞᱚᱵᱟᱱ ᱫᱟᱫᱟ, ᱵᱚᱦᱚᱜ ᱪᱟᱯᱚ ᱠᱟᱛᱮᱢ ᱫᱩᱲᱩᱵ ᱛᱷᱤᱨ ᱮᱱ ᱫᱚ? ᱪᱮᱫ ᱮᱢ ᱵᱷᱟᱵᱽᱱᱟᱜ ᱠᱟᱱᱟ? ᱪᱚᱢᱠᱟᱣ ᱠᱟᱛᱮ ᱠᱚᱭᱚᱜ ᱠᱮᱫᱟᱭ ᱥᱚᱝᱠᱚᱨ ᱥᱮᱫ᱾ ᱞᱟᱹᱭ ᱠᱮᱫᱟᱭ, ᱦᱮᱸ ᱵᱚᱠᱚᱧ, ᱡᱟᱣᱜᱮ ᱥᱟᱭᱠᱮᱞ ᱞᱤᱠᱚᱜ ᱠᱟᱱ ᱛᱤᱧ ᱛᱮ ᱵᱷᱟᱵᱽᱱᱟᱜ ᱠᱟᱱ ᱜᱤᱭᱟᱹᱧ᱾ ᱟᱪᱪᱷᱟ, ᱪᱮᱫ ᱪᱤᱠᱟᱹ ᱞᱮᱠᱷᱟᱱ ᱥᱟᱭᱠᱮᱞ ᱟᱫᱚ ᱵᱟᱝ ᱞᱤᱠᱚᱜᱼᱟ? ᱚᱱᱟ ᱫᱤᱥ ᱦᱩᱫᱤᱥ ᱠᱟᱹᱴᱤᱡ ᱪᱟᱞᱟᱹᱧ ᱢᱮᱥᱮ ᱵᱚᱠᱚᱧ᱾ ᱠᱷᱟᱹᱞᱤ ᱢᱤᱫᱴᱟᱝ ᱠᱟᱛᱷᱟ ᱫᱤᱥᱟᱹ ᱫᱚᱦᱚ ᱠᱟᱜ ᱢᱮ ᱫᱟᱫᱟ, ᱡᱚᱛᱚᱱ ᱞᱮᱨᱮ ᱡᱚᱜᱟᱣ ᱢᱮ, ᱥᱚᱝᱠᱚᱨᱮ ᱞᱟᱹᱭ ᱠᱮᱫᱟ᱾ ᱠᱟᱛᱷᱟ ᱨᱮᱭᱟᱜ ᱛᱮᱛᱮᱫ ᱞᱚᱵᱟᱱ ᱵᱟᱭ ᱯᱟᱹᱜᱩᱨ ᱧᱟᱢ ᱞᱮᱫᱟ᱾ ᱚᱱᱟᱛᱮ ᱦᱟᱦᱟᱲᱟᱜ ᱠᱟᱛᱮ ᱥᱚᱝᱠᱚᱨ ᱥᱮᱫ ᱮ ᱠᱚᱭᱚᱜ ᱛᱷᱤᱨ ᱟᱠᱟᱫᱟ᱾ ᱞᱟᱹᱭ ᱠᱮᱫᱟᱭ, ᱩᱦᱩᱸᱜ, ᱵᱟᱹᱧ ᱵᱩᱡᱽ ᱞᱮᱫᱟ ᱵᱚᱠᱚᱧ, ᱠᱟᱹᱴᱤᱡ ᱯᱩᱥᱴᱟᱹᱣ ᱥᱟᱺᱦᱤᱡ ᱞᱟᱹᱭᱟᱹᱧ ᱢᱮᱥᱮ᱾ ᱟᱥᱚᱞ ᱠᱟᱛᱷᱟ ᱦᱩᱭᱩᱜ ᱠᱟᱱᱟ ᱫᱟᱫᱟ, ᱱᱤᱛ ᱡᱟᱦᱟᱸᱢ ᱡᱚᱛᱚᱱᱟ, ᱚᱱᱟ ᱦᱟᱯᱮᱱ ᱟᱢᱮ ᱡᱚᱜᱟᱣ ᱢᱮᱭᱟ᱾ ᱢᱚᱱᱮ ᱢᱮ, ᱟᱢ ᱡᱩᱫᱤ ᱥᱟᱭᱠᱮᱞᱮᱢ ᱡᱚᱛᱚᱱᱟ, ᱫᱷᱤᱨᱤ ᱡᱟᱹᱱᱩᱢ ᱮᱢᱟᱱ ᱠᱚ ᱪᱮᱛᱟᱱ ᱛᱮ ᱥᱟᱭᱠᱮᱞ ᱵᱟᱝ ᱮᱢ ᱞᱟᱜᱟᱭᱟ, ᱛᱟᱦᱚᱞᱮ ᱵᱟᱹᱲᱤᱡ ᱦᱚᱸ ᱵᱟᱝ ᱵᱟᱹᱲᱤᱡᱚᱜ ᱛᱟᱢᱟ ᱟᱨ ᱞᱤᱠ ᱦᱚᱸ ᱵᱟᱝ ᱞᱤᱠᱚᱜ ᱛᱟᱢᱟ᱾ ᱢᱟᱱᱮ ᱟᱢ ᱦᱚᱸᱭ ᱡᱚᱜᱟᱣ ᱢᱮᱭᱟ᱾ ᱵᱟᱦ, ᱟᱹᱰᱤ ᱱᱟᱯᱟᱭ ᱠᱟᱛᱷᱟ᱾ ᱡᱚᱛᱚᱱ ᱞᱮᱨᱮ ᱡᱚᱜᱟᱣ ᱢᱮ᱾ ᱢᱮᱱᱠᱷᱟᱱ ᱩᱭᱦᱟᱹᱨ ᱟᱹᱪᱩᱨ ᱠᱟᱛᱮᱭ ᱧᱮᱞ ᱠᱮᱫᱟ, ᱚᱱᱟ ᱠᱟᱛᱷᱟ ᱫᱤᱥᱟᱹ ᱠᱟᱛᱮ ᱥᱟᱭᱠᱮᱞ ᱞᱟᱜᱟ ᱢᱟᱛᱚ ᱟᱹᱰᱤ ᱜᱮ ᱟᱸᱡᱷᱟᱴ ᱜᱮᱭᱟ᱾ ᱪᱮᱫᱟᱜ ᱥᱮ ᱵᱤᱨ ᱵᱩᱨᱩ ᱫᱤᱥᱚᱢ ᱵᱩᱰᱤᱭᱟᱹ ᱩᱭᱩ ᱟᱠᱟᱫ ᱞᱮᱠᱟ ᱫᱷᱤᱨᱤ ᱦᱚᱸ ᱢᱮᱱᱟᱜᱼᱟ ᱟᱨ ᱠᱩᱞᱦᱤ ᱦᱚᱨ ᱰᱟᱦᱟᱨ ᱠᱚᱨᱮ ᱡᱟᱹᱱᱩᱢ ᱦᱚᱸ ᱢᱮᱱᱟᱜ ᱟᱠᱟᱫᱟ᱾ ᱱᱚᱣᱟ ᱠᱚ ᱮᱲᱟᱣ ᱠᱟᱛᱮ ᱥᱟᱭᱠᱮᱞ ᱞᱟᱜᱟᱭᱟᱢ ᱪᱤᱠᱟᱹᱛᱮ? ᱮᱱᱦᱚᱸ ᱚᱱᱟ ᱠᱟᱛᱷᱟ ᱫᱤᱥᱟᱹ ᱠᱟᱛᱮ ᱜᱮ ᱞᱚᱵᱟᱱ ᱥᱟᱭᱠᱮᱞ ᱫᱚᱭ ᱞᱟᱜᱟᱭᱮᱫᱟ᱾ ᱡᱟᱦᱟᱸ ᱨᱮ ᱨᱚᱠ ᱨᱚᱠᱚ ᱫᱷᱤᱨᱤ ᱥᱮ ᱡᱟᱹᱱᱩᱢ ᱠᱚ ᱢᱮᱱᱟᱜ ᱟᱠᱟᱫᱟ, ᱚᱸᱰᱮ ᱫᱚ ᱥᱟᱭᱠᱮᱞ ᱠᱷᱚᱱ ᱟᱬᱜᱚ ᱠᱟᱛᱮ ᱥᱟᱭᱠᱮᱞ ᱜᱚᱜ ᱠᱟᱛᱮᱭ ᱛᱟᱲᱟᱢ ᱯᱟᱨᱚᱢ ᱛᱮ ᱟᱨᱦᱚᱸ ᱥᱟᱭᱠᱮᱞ ᱨᱮᱭ ᱫᱮᱡᱚᱜᱼᱟ᱾ ᱱᱚᱝᱠᱟᱛᱮ ᱡᱟᱦᱟᱸ ᱥᱮᱫ ᱪᱟᱞᱟᱜ ᱮ ᱵᱤᱞᱚᱢᱚᱜ ᱠᱟᱱᱟ ᱟᱨ ᱥᱟᱭᱠᱮᱞ ᱜᱚᱜ ᱠᱟᱛᱮ ᱛᱟᱲᱟᱢ ᱯᱟᱨᱚᱢ ᱧᱮᱞ ᱠᱟᱛᱮ ᱟᱭᱢᱟ ᱦᱚᱲ ᱜᱮᱠᱚ ᱞᱟᱸᱫᱟ ᱟᱭ ᱠᱟᱱᱟ᱾ ᱢᱮᱱᱠᱷᱟᱱ ᱚᱠᱚᱭᱟᱜ ᱞᱟᱸᱫᱟ ᱦᱚᱸ ᱞᱩᱛᱩᱨ ᱨᱮ ᱵᱟᱝ ᱦᱳᱲᱮᱫ ᱠᱟᱛᱮ ᱥᱚᱝᱠᱚᱨᱟᱜ ᱠᱟᱛᱷᱟ ᱫᱤᱥᱟᱹ ᱠᱟᱛᱮ ᱥᱟᱭᱠᱮᱞᱮ ᱞᱟᱜᱟ ᱵᱟᱲᱟᱭᱮᱫᱟ᱾ ᱱᱚᱜᱼᱚ ᱱᱚᱝᱠᱟ ᱠᱟᱛᱮ ᱵᱷᱟᱜᱮ ᱟᱡ ᱦᱚᱸᱭ ᱧᱟᱢ ᱠᱮᱫᱟ᱾ ᱪᱮᱫᱟᱜ ᱥᱮ ᱱᱮᱛᱟᱨ ᱫᱚ ᱥᱟᱭᱠᱮᱞ ᱚᱱᱠᱟ ᱵᱟᱝ ᱞᱤᱠ ᱵᱟᱲᱟᱜ ᱠᱟᱱᱟ᱾ ᱱᱚᱣᱟ ᱫᱚ ᱠᱚᱢ ᱨᱟᱹᱥᱠᱟᱹ ᱨᱮᱭᱟᱜ ᱠᱟᱛᱷᱟ? ᱢᱤᱫ ᱫᱤᱱ ᱠᱮᱫᱳᱜ ᱡᱚᱢ ᱵᱟᱲᱟ ᱠᱟᱛᱮ ᱜᱤᱛᱤᱡ ᱥᱟᱢᱴᱟᱜ ᱠᱟᱱ ᱚᱠᱛᱚ ᱞᱩᱠᱷᱤᱭ ᱞᱟᱹᱭ ᱠᱮᱫᱟ, ᱮ ᱜᱳ, ᱟᱹᱰᱤ ᱫᱤᱱ ᱭᱩ ᱵᱟᱵᱟ ᱛᱟᱠᱚ ᱴᱷᱮᱱ ᱦᱤᱨᱤ ᱵᱟᱝ ᱞᱟᱝ ᱥᱮᱱ ᱟᱠᱟᱱᱟ᱾ ᱵᱟᱝᱠᱷᱟᱱ ᱪᱚᱞᱚ ᱥᱮ, ᱜᱟᱯᱟ ᱞᱟᱝ ᱦᱤᱨᱤ ᱟᱹᱜᱩ ᱠᱚᱣᱟ᱾ ᱥᱮᱛᱟᱜ ᱥᱮᱛᱟᱜ ᱞᱟᱝ ᱪᱟᱞᱟᱜᱼᱟ ᱟᱨ ᱡᱚᱢ ᱧᱩ ᱡᱤᱨᱟᱹᱣ ᱵᱟᱲᱟ ᱠᱟᱛᱮᱫ ᱟᱹᱭᱩᱵ ᱛᱮ ᱚᱲᱟᱜ ᱞᱟᱝ ᱨᱩᱣᱟᱹᱲᱟ᱾ ᱦᱮᱸ, ᱞᱟᱹᱭᱮᱫ ᱠᱷᱟᱱᱮᱢ, ᱛᱚᱵᱮ ᱪᱚᱞᱚ ᱞᱟᱝ ᱦᱤᱨᱤ ᱟᱹᱜᱩ ᱠᱚᱣᱟ, ᱞᱚᱵᱟᱱᱮ ᱢᱮᱱ ᱠᱮᱫᱟ᱾ ᱫᱚᱥᱟᱨ ᱦᱤᱞᱳᱜ ᱪᱩᱨᱢᱟᱨ ᱚᱲᱟᱜ ᱨᱮᱭᱟᱜ ᱠᱟᱹᱢᱤ ᱠᱚ ᱥᱟᱹᱛ ᱵᱟᱲᱟ ᱠᱟᱛᱮ ᱠᱟᱹᱴᱤᱡ ᱠᱤᱱ ᱡᱚᱢ ᱠᱮᱫ ᱛᱮ ᱞᱚᱵᱟᱱ ᱛᱟᱹᱠᱤᱱ ᱱᱟᱹᱭᱦᱟᱹᱨ ᱥᱮᱫ ᱠᱤᱱ ᱢᱚᱦᱰᱟᱭᱮᱱᱟ᱾ ᱵᱟᱹᱥᱭᱟᱹᱢ ᱫᱮᱞᱟ ᱫᱮᱞᱤ ᱰᱩᱝᱨᱤ ᱜᱷᱩᱴᱩ ᱞᱚᱵᱟᱱᱟᱜ ᱱᱟᱹᱭᱦᱟᱹᱨ ᱛᱮᱠᱤᱱ ᱥᱮᱴᱮᱨᱮᱱᱟ᱾ ᱟᱛᱳ ᱠᱩᱞᱦᱤ ᱠᱷᱚᱱ ᱱᱟᱥᱮ ᱪᱷᱟᱰᱟ ᱧᱚᱜ ᱵᱟᱲᱜᱮ ᱥᱤᱢᱟᱹ ᱟᱲᱮ ᱥᱩᱨᱩᱠᱩᱡ ᱦᱚᱨᱛᱮ ᱪᱟᱞᱟᱣ ᱠᱟᱛᱮᱱᱟᱜ ᱞᱚᱵᱟᱱᱟᱜ ᱱᱟᱹᱭᱦᱟᱹᱨ ᱚᱲᱟᱜ᱾ ᱡᱟᱦᱟᱸ ᱴᱷᱮᱱ ᱦᱚᱨ ᱪᱟᱸᱜᱟ ᱟᱠᱟᱱᱟ, ᱴᱷᱤᱠ ᱚᱱᱠᱟᱱ ᱴᱷᱮᱱ ᱜᱮ ᱟᱛᱳ ᱥᱟᱹᱜᱟᱹᱭ ᱵᱟᱦᱚᱧᱦᱟᱨ ᱞᱤᱵᱚ ᱥᱟᱞᱟᱜ ᱧᱟᱯᱟᱢ ᱦᱩᱭ ᱜᱚᱫ ᱮᱱᱟ᱾ ᱞᱤᱵᱟᱹ ᱞᱟᱹᱭ ᱜᱚᱫ ᱠᱮᱫᱟᱭ, "ᱪᱤᱞᱤ ᱜᱚ ᱡᱟᱶᱟᱭ, ᱟᱹᱰᱤ ᱫᱤᱱ ᱯᱚᱨᱮ ᱵᱤᱱ ᱫᱤᱥᱟᱹ ᱠᱮᱫ ᱞᱮᱫᱚ?" "ᱦᱳᱭ ᱫᱟᱫᱟ, ᱟᱹᱰᱤ ᱫᱤᱱ ᱯᱚᱨᱮ ᱜᱮ ᱦᱤᱨᱤ ᱦᱤᱡᱩᱜ ᱦᱩᱭᱩᱜ ᱠᱟᱱᱟ᱾ ᱛᱟᱨᱯᱚᱨᱮ ᱡᱚᱛᱚ ᱯᱮ ᱱᱟᱯᱟᱭ ᱜᱮᱭᱟ ᱛᱚ?" "ᱦᱳᱭ, ᱱᱟᱯᱟᱭ ᱜᱮ," ᱞᱤᱵᱟᱹᱭ ᱞᱟᱹᱭ ᱠᱮᱫᱟ᱾ ᱛᱤᱸᱜᱩ ᱠᱟᱛᱮ ᱠᱤᱱ ᱨᱚᱯᱚᱲ ᱠᱟᱱ ᱧᱮᱞ ᱠᱟᱛᱮ ᱞᱩᱠᱷᱤ ᱫᱚ ᱵᱟᱭ ᱛᱤᱸᱜᱩ ᱞᱮᱱᱟ, ᱟᱡ ᱫᱚᱭ ᱞᱟᱦᱟᱭᱮᱱᱟ᱾ ᱞᱩᱠᱷᱤ ᱛᱟᱹᱠᱤᱱ ᱡᱮ ᱱᱟᱣᱟ ᱥᱟᱭᱠᱮᱞ ᱠᱤᱱ ᱦᱟᱛᱟᱣ ᱟᱠᱟᱫᱟ, ᱚᱱᱟ ᱫᱚ ᱟᱭᱳ ᱵᱟᱵᱟ ᱚᱲᱟᱜ ᱨᱮ ᱵᱟᱝ ᱠᱚ ᱵᱟᱲᱟᱭᱟ᱾ ᱚᱱᱟᱛᱮ ᱞᱩᱠᱷᱤ ᱧᱮᱞ ᱠᱟᱛᱮ ᱟᱡ ᱟᱭᱳᱭ ᱠᱩᱞᱤ ᱜᱚᱫ ᱠᱮᱫᱮᱭᱟ, "ᱮᱛᱮ ᱵᱤᱴᱤ, ᱟᱢ ᱮᱥᱠᱟᱨ ᱜᱮᱢ ᱛᱟᱲᱟᱢ ᱛᱮᱢ ᱦᱤᱡᱩᱜ ᱠᱟᱱᱟ? ᱡᱟᱶᱟᱭ ᱫᱚᱭ ᱵᱟᱭ ᱦᱮᱡ ᱞᱮᱱ ᱫᱚ?" ᱟᱫᱚ ᱪᱩᱨᱢᱟᱨ ᱯᱟᱨᱠᱚᱢᱮ ᱵᱮᱞ ᱟᱫᱮᱭᱟ᱾ "ᱤᱧ ᱮᱥᱠᱟᱨ ᱫᱚ ᱵᱟᱝ ᱭᱩ, ᱡᱟᱶᱟᱭ ᱦᱚᱸᱭ ᱦᱤᱡᱩᱜ ᱠᱟᱱᱟ᱾ ᱟᱨ ᱛᱟᱲᱟᱢ ᱛᱮᱫᱚ ᱵᱟᱝ, ᱥᱟᱭᱠᱮᱞ ᱛᱮᱞᱤᱧ ᱦᱮᱡ ᱮᱱᱟ᱾ ᱡᱟᱶᱟᱭ ᱫᱚ ᱦᱟᱸᱰᱮ ᱞᱤᱵᱟᱹ ᱫᱟᱫᱟ ᱥᱟᱞᱟᱜ ᱮ ᱨᱚᱯᱚᱲ ᱠᱟᱱᱛᱮ ᱩᱱᱤ ᱫᱚᱧ ᱵᱟᱹᱜᱤ ᱦᱚᱴᱚ ᱟᱫᱮᱭᱟ᱾" "ᱥᱟᱭᱠᱮᱞ? ᱚᱠᱚᱭᱟᱜ ᱥᱟᱭᱠᱮᱞ ᱛᱮᱫᱚ ᱵᱤᱱ ᱦᱮᱡ ᱮᱱᱟ?" ᱦᱟᱦᱟᱲᱟᱜ ᱢᱮᱥᱟ ᱟᱡ ᱟᱭᱳᱣᱟᱜ ᱠᱩᱠᱞᱤ᱾ "ᱟᱹᱞᱤᱧ ᱜᱮᱞᱤᱧ ᱦᱟᱛᱟᱣ ᱟᱠᱟᱫᱟ ᱭᱳ, ᱱᱟᱣᱟᱱᱟᱜ ᱥᱟᱭᱠᱮᱞ, 2 ᱪᱟᱸᱫᱚ ᱜᱟᱱ ᱦᱩᱭᱩᱜ ᱠᱟᱱᱟ᱾" ᱟᱸᱡᱚᱢ ᱠᱟᱛᱮ ᱟᱡ ᱟᱭᱳ ᱟᱹᱰᱤᱭ ᱨᱟᱹᱥᱠᱟᱹᱭᱮᱱᱟ᱾ ᱨᱟᱹᱥᱠᱟᱹ ᱨᱮᱭᱟᱜ ᱜᱮ ᱠᱟᱛᱷᱟ, ᱚᱠᱚᱭ ᱞᱮᱠᱟᱱ ᱮᱸᱜᱟᱛ ᱦᱚᱯᱚᱱ ᱮᱨᱟ ᱡᱟᱶᱟᱭ ᱜᱚᱢᱠᱮᱭᱟᱜ ᱱᱟᱣᱟ ᱥᱟᱭᱠᱮᱞ ᱦᱟᱛᱟᱣ ᱨᱮᱭᱟᱜ ᱠᱟᱛᱷᱟ ᱟᱸᱡᱚᱢ ᱠᱟᱛᱮ ᱨᱟᱹᱥᱠᱟᱹ ᱫᱚ ᱵᱟᱭ ᱵᱩᱡᱷᱟᱹᱣᱟ? ᱢᱚᱱᱮ ᱢᱚᱱᱮ ᱛᱮᱭ ᱞᱟᱹᱭ ᱠᱮᱫᱟ, "ᱡᱟᱠ ᱵᱟᱵᱟ, ᱦᱚᱯᱚᱱ ᱮᱨᱟ ᱫᱚ ᱡᱩᱜᱤᱢᱟᱱ ᱡᱟᱶᱟᱭ ᱨᱮᱜᱮᱭ ᱯᱟᱲᱟᱣ ᱟᱠᱟᱱᱟ᱾" ᱱᱟᱛᱮ ᱞᱚᱵᱟᱱ ᱛᱟᱹᱠᱤᱱ ᱵᱩᱜᱤ ᱵᱟᱹᱲᱤᱡ ᱨᱚᱯᱚᱲ ᱜᱟᱞᱢᱟᱨᱟᱣ ᱥᱟᱹᱛ ᱠᱟᱛᱮ ᱟᱫᱚ ᱠᱤᱱ ᱡᱮ ᱡᱟᱨ ᱮᱱᱟ᱾ ᱵᱟᱲᱜᱮ ᱥᱤᱢᱟᱹ ᱦᱚᱨ ᱫᱷᱟᱨᱮ ᱛᱮ ᱡᱟᱹᱱᱩᱢ ᱮᱢᱟᱱ ᱠᱚ ᱢᱮᱱᱟᱜ ᱟᱠᱟᱫ ᱫᱤᱥᱟᱹ ᱠᱟᱛᱮ ᱞᱚᱵᱟᱱ ᱥᱟᱭᱠᱮᱞ ᱮ ᱜᱚᱜ ᱠᱮᱫ ᱛᱮ ᱛᱟᱲᱟᱢ ᱟᱠᱟᱫᱟᱭ᱾ ᱦᱚᱨ ᱨᱮ ᱵᱤᱱᱛᱤ ᱥᱟᱞᱟᱜ ᱧᱟᱯᱟᱢ ᱦᱩᱭ ᱮᱱᱟ᱾ ᱵᱤᱱᱛᱤ ᱫᱚ ᱤᱨᱤᱞ ᱛᱮᱫ ᱠᱩᱲᱤ, ᱠᱟᱠᱟ ᱦᱚᱧᱦᱟᱨ ᱛᱮᱫ ᱦᱚᱯᱚᱱ ᱮᱨᱟ᱾ ᱞᱚᱵᱟᱱ ᱥᱟᱭᱠᱮᱞ ᱜᱚᱜ ᱠᱟᱛᱮᱭ ᱛᱟᱲᱟᱢ ᱟᱠᱟᱫ ᱧᱮᱞ ᱠᱟᱛᱮ ᱦᱟᱦᱟᱲᱟᱜ ᱠᱟᱛᱮᱭ ᱛᱤᱸᱜᱩ ᱜᱚᱫ ᱮᱱᱟ᱾ ᱞᱟᱸᱫᱟ ᱞᱟᱸᱫᱟ ᱛᱮᱭ ᱞᱟᱹᱭ ᱜᱚᱫ ᱠᱮᱫᱟ, "ᱮᱛᱮ ᱛᱮᱭᱟᱝ, ᱦᱚᱲ ᱫᱚ ᱥᱟᱭᱠᱮᱞ ᱨᱮᱜᱮ ᱠᱚ ᱜᱷᱚᱲᱟᱜᱼᱟ ᱟᱨ ᱟᱢ ᱠᱷᱟᱱ ᱥᱟᱭᱠᱮᱞ ᱜᱮᱢ ᱜᱷᱚᱲᱟ ᱠᱮᱫᱮ ᱫᱚ᱾ ᱪᱮᱫ ᱵᱮᱯᱟᱨ?" ᱢᱮᱱ ᱠᱟᱛᱮ ᱦᱤᱴᱤ ᱦᱤᱴᱤᱭ ᱞᱟᱸᱫᱟ ᱠᱮᱫᱟ ᱵᱤᱱᱛᱤ᱾ ᱞᱚᱵᱟᱱ ᱜᱟᱹᱦᱤᱨ ᱟᱲᱟᱝ ᱛᱮᱭ ᱞᱟᱹᱭ ᱜᱚᱫ ᱠᱮᱫᱟ, "ᱡᱚᱛᱚᱱ ᱞᱮᱨᱮ ᱡᱚᱜᱟᱣ ᱢᱮ," ᱢᱮᱱ ᱠᱟᱛᱮᱭ ᱛᱟᱲᱟᱢ ᱯᱟᱨᱚᱢ ᱮᱱᱟ᱾ ᱞᱚᱵᱟᱱ ᱥᱟᱭᱠᱮᱞ ᱜᱚᱜ ᱠᱟᱛᱮᱭ ᱛᱟᱲᱟᱢ ᱤᱫᱤ ᱠᱮᱫ ᱦᱚᱨᱛᱮ ᱵᱤᱱᱛᱤ ᱛᱤᱸᱜᱩ ᱠᱟᱛᱮᱭ ᱠᱚᱭᱚᱜ ᱛᱷᱤᱨ ᱟᱠᱟᱫ ᱜᱮᱭᱟ᱾ ᱢᱮᱱᱠᱷᱟᱱ ᱞᱚᱵᱟᱱ ᱜᱟᱹᱦᱤᱨ ᱟᱲᱟᱝ ᱛᱮᱭ ᱞᱟᱹᱭ ᱠᱮᱫ ᱠᱟᱛᱷᱟ ᱨᱮᱭᱟᱜ ᱛᱮᱛᱮᱫ ᱵᱤᱱᱛᱤ ᱫᱚᱭ ᱵᱩᱡᱽ ᱞᱮᱫᱟ ᱥᱮ ᱵᱟᱝ, ᱚᱱᱟ ᱫᱚ ᱚᱦᱚ ᱞᱟᱹᱭ ᱞᱮᱱᱟ᱾